ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱛᱮᱦᱮᱧ ᱚᱱᱠᱟ ᱜᱮᱵᱚᱱ ᱦᱮᱡ ᱟᱠᱟᱱᱟ ᱳᱰᱤᱥᱟ ᱯᱚᱱᱚᱛ ᱵᱷᱚᱸᱡᱽ ᱫᱤᱥᱚᱢ ᱨᱮᱱᱟᱜ ᱢᱤᱫ ᱵᱟᱨᱤᱯᱚᱫᱟ ᱡᱟᱭᱜᱟ ᱨᱮ, ᱟᱨ ᱡᱟᱦᱟᱸ ᱵᱟᱨᱤᱯᱚᱫᱟ ᱡᱟᱭᱜᱟ ᱨᱮ ᱴᱮᱥᱚᱱ ᱵᱟᱡᱟᱨ ᱠᱷᱚᱱ ᱞᱟᱛᱟᱨ ᱢᱤᱫ ᱥᱟᱦᱟ ᱨᱮᱵᱚᱱ ᱧᱮᱞᱮᱫᱼᱟ, ᱡᱟᱦᱟᱸ ᱥᱳᱱᱟᱢᱩᱦᱤ ᱜᱷᱟᱴ ᱢᱮᱱᱟᱜᱼᱟ, ᱱᱚᱣᱟ ᱜᱷᱟᱴ ᱨᱮ ᱥᱤᱫᱷᱟᱹ ᱵᱚᱱ ᱥᱮᱴᱮᱨ ᱟᱠᱟᱱᱟ᱾ ᱛᱮᱦᱮᱧ ᱢᱤᱫᱴᱟᱝ ᱱᱚᱝᱠᱟᱱ ᱡᱤᱱᱤᱥ ᱵᱚᱱ ᱧᱮᱞᱮᱫ ᱛᱟᱦᱮᱱ, ᱛᱮᱦᱮᱧ ᱥᱟᱱᱛᱟᱲ ᱠᱚᱣᱟᱜ ᱡᱟᱦᱟᱸ ᱮᱱᱴᱟᱨᱯᱨᱮᱱᱟᱨᱥᱤᱯ ᱠᱟᱛᱷᱟ ᱵᱚᱱ ᱞᱟᱹᱭᱟ, ᱛᱮᱦᱮᱧ ᱥᱟᱱᱛᱟᱲ ᱠᱚᱣᱟᱜ ᱵᱮᱯᱟᱨ ᱵᱟᱹᱱᱤᱡᱽ ᱠᱟᱛᱷᱟ ᱡᱩᱫᱤ ᱵᱚᱱ ᱞᱟᱹᱭᱟ, ᱛᱮᱦᱮᱧ ᱦᱟᱺᱰᱤ ᱯᱟᱹᱨᱣᱟᱹ ᱟᱭᱢᱟ ᱡᱤᱱᱤᱥ ᱵᱚᱱ ᱧᱮᱞ ᱟᱠᱟᱫ ᱮᱴᱟᱜ ᱡᱟᱭᱜᱟ ᱨᱮ᱾ ᱛᱮᱦᱮᱧ ᱢᱤᱫᱴᱟᱝ ᱱᱟᱣᱟ ᱞᱮᱠᱟᱱᱟᱜ ᱵᱤᱡᱽᱱᱮᱥ ᱪᱮ ᱱᱟᱣᱟ ᱞᱮᱠᱟᱱᱟᱜ ᱛᱮᱦᱮᱧ ᱵᱟᱹᱱᱤᱡᱽ ᱵᱮᱯᱟᱨ ᱠᱤᱱ ᱮᱛᱚᱦᱚᱵ ᱟᱠᱟᱫ, ᱱᱚᱣᱟ ᱠᱚ ᱤᱫᱤ ᱠᱟᱛᱮ ᱛᱮᱦᱮᱧ ᱟᱹᱰᱤ ᱱᱚᱣᱟ ᱡᱟᱭᱜᱟ ᱨᱮ ᱟᱹᱰᱤ ᱵᱷᱤᱲᱵᱷᱟᱲ ᱦᱚᱲ ᱢᱮᱱᱟᱜ ᱠᱚᱣᱟ᱾ ᱟᱨ ᱚᱱᱠᱟ ᱜᱮ ᱢᱤᱫ ᱜᱚᱢᱠᱮ ᱵᱚᱱ ᱧᱟᱢ ᱠᱟᱜ ᱠᱤᱱᱟ, ᱩᱱᱠᱤᱱ ᱪᱮᱫ ᱞᱮᱠᱟ ᱛᱮᱦᱮᱧ ᱥᱟᱱᱛᱟᱲ ᱠᱚᱣᱟᱜ ᱛᱮᱦᱮᱧ ᱮᱱᱴᱟᱨᱯᱨᱮᱱᱟᱨᱥᱤᱯ ᱥᱮ ᱰᱮᱵᱷᱞᱚᱯ ᱵᱟᱠᱷᱨᱟ ᱤᱫᱤ ᱠᱟᱛᱮ ᱛᱮᱦᱮᱧ ᱚᱠᱟ ᱞᱮᱠᱟᱱ ᱰᱟᱦᱟᱨ ᱠᱤᱱ ᱞᱟᱦᱟ ᱟᱠᱟᱫ, ᱚᱱᱟ ᱠᱷᱟᱹᱛᱤᱨ ᱱᱟᱥᱮᱱᱟᱜ ᱵᱚᱱ ᱠᱩᱞᱤ ᱧᱚᱜ ᱠᱤᱱᱟ᱾ ᱟᱨ ᱜᱚᱢᱠᱮ, ᱱᱟᱥᱮᱱᱟᱜ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢᱪᱚᱸᱫᱽᱨᱚ ᱢᱟᱹᱡᱷᱤ᱾ ᱫᱤᱥᱚᱢ ᱫᱚ ᱛᱟᱹᱞᱤᱧ ᱨᱟᱭᱨᱚᱝᱯᱩᱨ, ᱟᱹᱛᱩ ᱫᱚ ᱛᱟᱹᱞᱤᱧ ᱴᱤᱬᱟᱹᱯᱩᱥ, ᱦᱚᱲᱫᱟ ᱡᱤᱯᱤ᱾ ᱟᱫᱚ ᱜᱚᱢᱠᱮ, ᱛᱮᱦᱮᱧ ᱟᱵᱚ ᱟᱹᱫᱤᱢ ᱠᱚ ᱛᱮᱦᱮᱧ ᱟᱭᱢᱟ ᱨᱚᱠᱚᱢᱟᱜ ᱵᱮᱯᱟᱨ ᱵᱟᱹᱱᱤᱡᱽ ᱨᱮ ᱢᱮᱱᱟᱜ ᱠᱚᱣᱟ᱾ ᱛᱮᱦᱮᱧ ᱦᱟᱺᱰᱤ ᱠᱟᱛᱷᱟ ᱵᱚᱱ ᱢᱮᱱ ᱟᱨ ᱵᱟᱝ ᱟᱭᱢᱟ ᱠᱟᱛᱷᱟ ᱵᱚᱱ ᱞᱟᱹᱭ᱾ ᱟᱨ ᱛᱮᱦᱮᱧ ᱟᱹᱵᱤᱱ ᱚᱠᱟ ᱞᱮᱠᱟᱱ ᱠᱚᱱᱥᱮᱯᱴ ᱵᱤᱱ ᱟᱹᱜᱩ ᱠᱮᱫᱟ ᱛᱮᱦᱮᱧ ᱡᱮ ᱛᱮᱦᱮᱧ ᱢᱤᱫᱴᱟᱝ ᱪᱟ ᱵᱮᱯᱟᱨ ᱨᱮᱱᱟᱜ, ᱛᱮᱦᱮᱧ ᱢᱤᱫᱴᱟᱝ ᱨᱟᱭᱤᱥ ᱪᱟ, ᱢᱮᱱᱫᱚ ᱢᱤᱫᱴᱟᱝ ᱛᱮᱦᱮᱧ ᱪᱟᱣᱞᱮ ᱨᱮᱱᱟᱝ ᱪᱟᱦᱟ, ᱱᱚᱣᱟ ᱚᱠᱟ ᱞᱮᱠᱟ ᱵᱤᱱ ᱩᱭᱦᱟᱹᱨ ᱠᱮᱜᱼᱟ ᱥᱮ ᱚᱠᱟ ᱞᱮᱠᱟ ᱵᱤᱱ? ᱱᱚᱣᱟ ᱢᱤᱫᱴᱟᱝ ᱞᱤᱧ ᱩᱭᱦᱟᱹᱨ ᱠᱮᱜᱼᱟ ᱡᱮ ᱟᱵᱚᱣᱟᱜ ᱡᱟᱦᱟᱸ ᱛᱤᱱᱟᱹᱜ ᱜᱮ ᱥᱮᱫᱟᱭ ᱦᱟᱯᱲᱟᱢ ᱠᱚᱣᱟᱜ ᱡᱟᱦᱟᱸ ᱩᱠᱩ ᱟᱠᱟᱱ ᱡᱤᱱᱤᱥ, ᱚᱱᱟ ᱫᱚᱵᱚᱱ ᱟᱫ ᱩᱛᱟᱹᱨᱮᱜᱼᱟ᱾ ᱡᱟᱦᱟᱸ ᱯᱨᱚᱠᱟᱨ ᱱᱤᱛᱚᱜ ᱵᱟᱹᱭ ᱵᱟᱹᱭᱛᱮ ᱰᱷᱤᱝᱠᱤ ᱦᱚᱸ ᱵᱚᱱ ᱟᱫᱮᱜᱼᱟ᱾ ᱟᱫᱚ ᱚᱱᱟ ᱡᱟᱦᱟᱸ ᱟᱵᱚ ᱱᱤᱛᱚᱜ ᱡᱟᱦᱟᱸ ᱵᱚᱱ ᱧᱮᱞᱮᱜᱼᱟ, ᱦᱟᱺᱰᱤ ᱯᱟᱹᱨᱣᱟᱹ ᱨᱮᱜᱮ ᱵᱚᱱ ᱡᱚᱵᱮ ᱟᱠᱟᱱᱟ᱾ ᱱᱚᱣᱟ ᱨᱮᱱᱟᱜ ᱚᱞᱴᱟᱨᱱᱮᱴᱤᱵᱷ ᱟᱹᱞᱤᱧ ᱞᱤᱧ ᱧᱮᱞ ᱠᱮᱜᱼᱟ ᱡᱮ ᱪᱷᱟᱹᱛᱤᱠ ᱞᱮᱠᱟ ᱪᱮᱫ ᱞᱮᱠᱟ ᱟᱵᱚ ᱦᱚᱸ ᱰᱮᱵᱷᱞᱚᱯ ᱟᱵᱚᱱ ᱟᱵᱚᱣᱟᱜ᱾ ᱟᱫᱚ ᱚᱱᱟ ᱤᱫᱤ ᱠᱟᱛᱮ ᱟᱹᱞᱤᱧ ᱞᱤᱧ ᱧᱮᱞ ᱠᱮᱜᱼᱟ ᱡᱮ ᱟᱵᱚ ᱥᱮᱫᱟᱭ ᱦᱟᱯᱲᱟᱢ ᱠᱚᱠᱚ ᱢᱤᱫᱴᱟᱝ ᱪᱟ ᱠᱚ ᱧᱩᱭᱮᱫ ᱛᱟᱦᱮᱱ, ᱡᱟᱦᱟᱸ ᱠᱮ ᱱᱚᱣᱟ ᱫᱚ ᱪᱟᱣᱞᱮ ᱪᱟ᱾ ᱟᱫᱚ ᱱᱚᱣᱟ ᱪᱟᱣᱞᱮ ᱪᱟ ᱨᱮᱱᱟᱜ ᱡᱟᱦᱟᱸ ᱪᱟᱣᱞᱮ ᱨᱟᱥᱟ ᱠᱚ ᱧᱩᱭᱮᱫ ᱛᱟᱦᱮᱱ, ᱮᱵᱚᱝ ᱚᱱᱟ ᱡᱟᱦᱟᱸ ᱥᱟᱨᱮᱡᱚᱜ ᱠᱟᱱᱟ ᱫᱟᱠᱟ, ᱚᱱᱟ ᱦᱮᱰᱮᱡ ᱟᱠᱟᱱ ᱫᱟᱠᱟ ᱫᱚ, ᱚᱱᱟ ᱫᱚᱠᱚ ᱡᱚᱢᱮᱫ ᱛᱟᱦᱮᱱ᱾ ᱡᱟᱦᱟᱸ ᱯᱚᱨᱮ ᱠᱚ ᱩᱱᱠᱩᱣᱟᱜ ᱦᱚᱲᱢᱚ ᱨᱮ ᱩᱱᱟᱹᱜ ᱫᱟᱲᱮ ᱛᱟᱠᱚ ᱦᱤᱡᱩᱜ ᱠᱟᱱ ᱛᱟᱦᱮᱱ, ᱠᱩᱰᱤ ᱥᱟᱵ ᱠᱟᱛᱮ ᱵᱟᱹᱫᱽ ᱵᱟᱹᱭᱦᱟᱹᱲ ᱢᱤᱫ ᱵᱮᱲᱟ ᱫᱚᱠᱚ ᱠᱟᱹᱢᱤ ᱡᱚᱝ ᱠᱟᱱ ᱛᱟᱦᱮᱸᱫ, ᱡᱟᱦᱟᱸ ᱯᱚᱨᱮ ᱠᱚ ᱟᱠᱚᱣᱟᱜ ᱢᱟᱱᱮ ᱫᱩᱠ ᱠᱚᱥᱴᱚ ᱟᱠᱚᱣᱟᱜ ᱦᱚᱲᱢᱚ ᱨᱮ ᱟᱡᱟᱨ ᱵᱮᱢᱟᱨ ᱜᱮ ᱪᱮᱫ ᱦᱚᱸ ᱵᱟᱭ ᱦᱩᱭᱩᱜ ᱠᱟᱱ ᱛᱟᱦᱮᱸᱫ᱾ ᱟᱫᱚ ᱱᱚᱣᱟ ᱞᱤᱧ ᱩᱭᱦᱟᱹᱨ ᱠᱮᱭᱟ ᱡᱮ ᱱᱟᱦᱟᱜ ᱱᱤᱛᱚᱜ ᱡᱟᱦᱟᱸ ᱡᱮᱱᱟᱨᱮᱥᱚᱱ ᱪᱟᱹᱞᱩ ᱟᱠᱟᱱᱟ, ᱟᱫ ᱟᱠᱟᱱ ᱡᱤᱱᱤᱥ ᱵᱟᱹᱭ ᱵᱟᱹᱭ ᱛᱮᱵᱚᱱ ᱟᱫᱮᱭᱟ᱾ ᱟᱫᱚ ᱟᱹᱞᱤᱧ ᱞᱤᱧ ᱢᱮᱱᱮᱫᱼᱟ ᱡᱮ ᱵᱟᱝ, ᱱᱚᱣᱟ ᱪᱟ ᱨᱮᱱᱟᱜ ᱩᱱᱟᱹᱜ ᱫᱚᱢ ᱢᱮᱱᱟᱜᱼᱟ, ᱡᱟᱦᱟᱸ ᱦᱚᱲᱢᱚ ᱦᱟᱹᱥᱩᱭᱮᱭᱟ ᱟᱨ ᱵᱟᱝ ᱡᱟᱦᱟᱸᱭ ᱞᱟᱡ ᱦᱟᱹᱥᱩ ᱢᱟ ᱵᱚᱦᱚᱜ ᱦᱟᱹᱥᱩᱭᱮᱭᱟ, ᱡᱟᱦᱟᱸᱭᱟᱜ ᱫᱤᱨᱜᱷᱚ ᱫᱤᱱ ᱟᱡᱟᱜ ᱮᱥᱤᱰᱤᱴᱤ ᱵᱟᱭ ᱪᱟᱵᱟᱜ ᱠᱟᱱᱟ, ᱱᱚᱣᱟ ᱪᱟ ᱨᱮᱱᱟᱜ ᱩᱱᱟᱹᱜ ᱫᱚᱢᱛᱟ ᱦᱮᱱᱟᱜᱼᱟ, ᱱᱤᱥᱪᱤᱛᱚ ᱱᱚᱣᱟ ᱫᱚ ᱠᱟᱹᱢᱤ ᱜᱮᱭᱟᱭ ᱢᱮᱱᱛᱮ ᱟᱹᱞᱤᱧ ᱞᱤᱧ ᱩᱭᱦᱟᱹᱨ ᱟᱠᱟᱫᱼᱟ᱾ ᱪᱟ ᱛᱮᱦᱮᱧ ᱵᱚᱱ ᱧᱮᱞᱮᱜᱼᱟ ᱱᱚᱰᱮ, ᱪᱟᱣᱞᱮ ᱨᱮᱱᱟᱝ ᱪᱟ᱾ ᱪᱟᱣᱞᱮ ᱨᱮᱱᱟᱝ ᱪᱟ ᱚᱠᱟ ᱞᱮᱠᱟ ᱫᱷᱟᱯ ᱛᱮ ᱥᱮ ᱚᱠᱟ ᱞᱮᱠᱟᱱ ᱟᱠᱟᱨ ᱛᱮᱵᱤᱱ ᱵᱮᱱᱟᱣᱮᱫᱼᱟ, ᱱᱚᱣᱟ ᱠᱚ ᱤᱫᱤ ᱠᱟᱛᱮ ᱠᱷᱟᱴᱚ ᱫᱷᱟᱨᱟ ᱵᱤᱱ ᱞᱟᱹᱭ ᱧᱚᱜᱟ᱾ ᱛᱮᱦᱮᱧ ᱫᱤᱥᱚᱢ ᱦᱚᱲ ᱠᱚ ᱵᱟᱲᱟᱭ ᱥᱟᱱᱟᱭᱮᱫ ᱠᱚᱣᱟ ᱱᱚᱝᱠᱟᱱ ᱱᱟᱣᱟ ᱠᱤ ᱱᱟᱣᱟ ᱯᱨᱚᱰᱟᱠᱴ, ᱛᱮᱦᱮᱧ ᱱᱟᱣᱟ ᱡᱤᱱᱤᱥ ᱪᱟ᱾ ᱪᱟ ᱨᱮᱱᱟᱝ ᱧᱩᱛᱩᱢ ᱢᱟ ᱥᱟᱱᱟᱢ ᱦᱚᱲ ᱠᱚ ᱟᱸᱡᱚᱢ ᱟᱠᱟᱫ, ᱱᱚᱣᱟ ᱢᱟ ᱥᱟᱹᱨᱤ ᱜᱮ, ᱦᱮᱸ ᱪᱮ? ᱞᱮᱢᱚᱱ ᱴᱤ, ᱱᱚᱝᱠᱟᱱ ᱟᱭᱢᱟ ᱞᱮᱠᱟᱱᱟᱜ ᱪᱟ ᱨᱮᱱᱟᱝ ᱠᱳᱣᱟᱞᱤᱴᱤ ᱪᱮ ᱪᱟ ᱨᱮᱱᱟᱜ ᱵᱷᱮᱜᱟᱨ ᱵᱷᱮᱜᱟᱨ ᱴᱟᱭᱤᱯ ᱪᱟ ᱢᱮᱱᱟᱜ ᱟᱠᱟᱫᱟ᱾ ᱱᱚᱣᱟ ᱪᱟᱣᱞᱮ ᱪᱟ ᱤᱫᱤ ᱠᱟᱛᱮ ᱠᱟᱹᱴᱤᱡ ᱵᱤᱱ ᱞᱟᱹᱭᱟ, ᱪᱟᱣᱞᱮ ᱪᱟ ᱚᱠᱟ ᱞᱮᱠᱟ ᱵᱤᱱ ᱵᱮᱱᱟᱣᱮᱫᱼᱟ? ᱟᱪᱪᱷᱟ, ᱴᱷᱤᱠᱟ᱾ ᱱᱚᱣᱟ ᱨᱮᱱᱟᱜ ᱪᱟᱣᱞᱮ ᱪᱟ ᱨᱮᱱᱟᱜ ᱡᱩᱜᱟᱹᱲ ᱫᱚ ᱛᱟᱹᱞᱤᱧ ᱢᱟᱱᱮ ᱟᱹᱰᱤ ᱠᱚᱢ ᱡᱤᱱᱤᱥ ᱠᱟᱱᱟ᱾ ᱟᱫᱚ ᱢᱤᱫᱴᱟᱝ ᱢᱤᱫᱴᱟᱝ ᱞᱤᱧ ᱫᱮᱠᱷᱟᱣ ᱟᱵᱤᱱᱟ᱾ ᱱᱚᱣᱟ ᱫᱚ ᱦᱩᱭᱩᱜ ᱠᱟᱱᱟ ᱟᱵᱚ ᱫᱷᱚᱱᱚᱱᱛᱚᱨᱤ, ᱡᱟᱦᱟᱸ ᱠᱮ ᱞᱮᱢᱚᱱ ᱜᱨᱟᱥ ᱤᱝᱞᱤᱥ ᱛᱮᱠᱚ ᱢᱮᱱᱮᱜᱼᱟ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱟᱵᱚᱣᱟᱜ ᱱᱚᱣᱟ ᱛᱮᱡᱽ ᱯᱚᱛᱚᱨ ᱥᱟᱠᱟᱢ᱾ ᱟᱨ ᱱᱩᱠᱩ ᱫᱚ ᱦᱩᱭᱩᱜ ᱠᱟᱱᱟ ᱠᱚ ᱟᱫᱟ᱾ ᱟᱨ ᱚᱱᱟ ᱥᱟᱶᱛᱮ ᱛᱟᱦᱮᱱ ᱠᱟᱱᱟ ᱜᱳᱞᱢᱚᱨᱤᱪ, ᱱᱩᱠᱩ ᱜᱩᱸᱰᱟᱹ ᱟᱠᱟᱫ ᱠᱚᱣᱟᱞᱤᱧ ᱚᱱᱟ ᱥᱟᱥᱟᱝ ᱨᱤᱫ ᱫᱷᱤᱨᱤ ᱨᱮ᱾ ᱟᱪᱪᱷᱟ, ᱱᱟᱥᱮᱱᱟᱜ ᱥᱮ ᱥᱢᱚᱞ ᱥᱢᱟᱭᱤᱞ, ᱢᱟᱱᱮ ᱢᱤᱴᱷᱟ, ᱢᱟᱱᱮ ᱥᱚ ᱵᱟᱠᱷᱨᱟ ᱱᱩᱠᱩ ᱤᱭᱟᱹ ᱠᱟᱱᱟ, ᱮᱞᱟᱭᱪᱤ᱾ ᱟᱨ ᱟᱹᱞᱤᱧᱟᱜ ᱚᱥᱚᱞ ᱡᱤᱱᱤᱥ ᱦᱩᱭᱩᱜ ᱠᱟᱱᱟ, ᱪᱟ ᱫᱚ ᱦᱩᱭᱩᱜ ᱠᱟᱱᱟ ᱱᱩᱠᱩ᱾ ᱱᱚᱜᱼᱚ ᱠᱟᱱᱟ ᱪᱟ᱾ ᱟᱫᱚ ᱪᱟᱣᱞᱮ ᱟᱛᱟ᱾ ᱪᱟᱣᱞᱮ ᱠᱟᱱᱟ᱾ ᱪᱟᱣᱞᱮ᱾ ᱟᱪᱪᱷᱟ, ᱟᱨ ᱚᱱᱟ ᱥᱟᱶᱛᱮ ᱱᱟᱥᱮᱱᱟᱜ ᱡᱟᱦᱟᱸ ᱢᱟᱱᱮ ᱥᱤᱵᱤᱞ ᱞᱮᱠᱟ, ᱡᱟᱦᱟᱸ ᱢᱟᱱᱮ ᱢᱤᱴᱷᱟ ᱠᱚ ᱢᱮᱱᱮᱜᱼᱟ, ᱟᱫᱚ ᱚᱱᱟ ᱦᱤᱥᱟᱹᱵ ᱛᱮ ᱱᱚᱜᱼᱚ ᱱᱚᱰᱮ ᱠᱷᱚᱱ ᱚᱱᱟ ᱯᱚᱨᱤᱢᱟᱬ ᱚᱱᱩᱥᱟᱨᱮ ᱟᱹᱞᱤᱧ ᱞᱤᱧ ᱢᱮᱥᱟᱭᱟ᱾ ᱩᱱᱟᱹᱜ ᱡᱟᱹᱥᱛᱤ ᱦᱚᱸ ᱵᱟᱝᱟ ᱪᱮ ᱩᱱᱟᱹᱜ ᱠᱚᱢ ᱦᱚᱸ ᱵᱟᱝᱟ᱾ ᱚᱱᱟ ᱨᱮᱱᱟᱜ ᱯᱚᱨᱤᱢᱟᱬ ᱟᱹᱞᱤᱧ ᱞᱤᱧ ᱵᱮᱱᱟᱣᱮᱜᱼᱟ, ᱢᱟᱱᱮ ᱟᱹᱞᱤᱧ ᱞᱤᱧ ᱴᱷᱤᱠᱟᱹ ᱫᱟᱲᱮᱭᱟᱜ ᱠᱟᱱᱟ ᱡᱮ ᱱᱤᱱᱟᱹᱜ ᱯᱚᱨᱤᱢᱟᱬ ᱚᱱᱩᱥᱟᱨᱮ ᱱᱤᱱᱟᱹᱜ ᱜᱟᱱ ᱮᱢ ᱞᱮᱠᱷᱟᱱ ᱢᱤᱫᱴᱟᱝ ᱡᱟᱦᱟᱸ ᱞᱮᱠᱟ ᱮᱴᱟᱜ ᱪᱟ ᱠᱚᱨᱮ ᱱᱤᱱᱟᱹᱜ ᱜᱟᱱ ᱮᱢ ᱞᱮᱠᱷᱟᱱ ᱱᱤᱱᱟᱹᱜ ᱜᱟᱱ ᱦᱩᱭᱩᱜ ᱠᱟᱱᱟ᱾ ᱦᱚᱲ ᱠᱚ ᱡᱟᱦᱟᱸᱭ ᱟᱹᱫᱤᱢ ᱠᱚ ᱛᱮᱦᱮᱧ ᱟᱭᱢᱟ ᱡᱟᱭᱜᱟ ᱨᱮ ᱡᱟᱦᱟᱸ ᱪᱟ ᱵᱚᱱ ᱧᱩᱭᱮᱜᱼᱟ, ᱞᱮᱢᱚᱱ ᱪᱟ ᱠᱟᱛᱷᱟ ᱵᱚᱱ ᱞᱟᱹᱭ, ᱛᱮᱦᱮᱧ ᱱᱚᱨᱢᱟᱞ ᱪᱟ ᱠᱟᱛᱷᱟ ᱵᱚᱱ ᱞᱟᱹᱭ, ᱟᱨ ᱛᱮᱦᱮᱧ ᱛᱚᱣᱟ ᱪᱟ ᱠᱟᱛᱷᱟ ᱵᱚᱱ ᱞᱟᱹᱭ, ᱛᱮ ᱱᱚᱣᱟ ᱪᱟ ᱟᱨ ᱛᱮᱦᱮᱧ ᱱᱚᱣᱟ ᱪᱟᱣᱞᱮ ᱪᱟ ᱨᱮᱱᱟᱜ ᱵᱷᱮᱜᱟᱨ ᱪᱮᱫ ᱞᱮᱠᱟ? ᱱᱚᱣᱟ ᱨᱮᱱᱟᱜ ᱪᱮᱫ ᱞᱮᱠᱟᱱ ᱜᱩᱱ ᱠᱚ ᱢᱮᱱᱟᱜᱼᱟ? ᱛᱮᱦᱮᱧ ᱪᱮᱫ ᱞᱮᱠᱟᱱ ᱜᱩᱱ ᱠᱚ ᱢᱮᱱᱟᱜᱼᱟ ᱱᱚᱣᱟ ᱪᱟ ᱨᱮᱱᱟᱜ? ᱱᱚᱣᱟ ᱜᱩᱱ ᱫᱚ ᱢᱮᱱᱟᱜᱼᱟ, ᱟᱵᱚᱣᱟᱜ ᱡᱟᱦᱟᱸ ᱧᱩ ᱠᱟᱛᱮᱫ ᱱᱟᱦᱟᱜ ᱮᱴᱟᱜ ᱦᱚᱲ ᱠᱚ ᱴᱷᱮᱱ ᱠᱷᱚᱱ ᱱᱟᱦᱟᱜ ᱤᱧ ᱵᱟᱲᱟᱭ ᱟᱠᱟᱫ ᱡᱮ ᱱᱚᱣᱟ ᱱᱟᱥᱮ ᱱᱟᱥᱮ ᱡᱩᱫᱤ ᱵᱚᱦᱚᱜ ᱦᱟᱹᱥᱩ ᱠᱚᱣᱟ, ᱵᱟᱨ ᱯᱮ ᱠᱚᱯ ᱧᱩ ᱞᱮᱠᱷᱟᱱ ᱜᱮ ᱪᱟᱵᱟᱜ ᱠᱟᱱᱟ ᱛᱟᱠᱚ, ᱮᱠ ᱱᱚᱢᱵᱚᱨ᱾ ᱟᱨ ᱱᱚᱣᱟ ᱨᱮᱫᱚ ᱞᱤᱧ ᱵᱤᱰᱟᱹᱣ ᱩᱛᱟᱹᱨ ᱟᱠᱟᱫ ᱢᱤᱫᱴᱟᱝ, ᱡᱮ ᱡᱟᱦᱟᱸᱭ ᱫᱤᱨᱜᱷᱚ ᱫᱤᱱ 2-3 ᱢᱟᱥ ᱦᱚᱸ ᱡᱩᱫᱤ ᱠᱚᱱᱴᱤᱱᱤᱭᱩ ᱧᱩ ᱠᱮᱭᱟᱭ, ᱱᱚᱜᱼᱚ ᱱᱟ ᱪᱟ ᱠᱚᱯ ᱨᱮ, ᱱᱚᱣᱟ ᱪᱟ ᱡᱟᱦᱟᱸ ᱞᱤᱧ ᱵᱮᱱᱟᱣ ᱠᱮᱭᱟ, ᱢᱤᱫ ᱠᱚᱯ ᱡᱩᱫᱤ ᱟᱹᱞᱤᱧ ᱱᱚᱣᱟ ᱢᱚᱦᱩ ᱱᱮᱞᱮ ᱨᱟᱥᱟ ᱟᱹᱞᱤᱧ ᱞᱤᱧ ᱮᱢ ᱠᱟᱛᱮᱫ, ᱡᱟᱦᱟᱸ ᱚᱱᱟ ᱢᱤᱴᱷᱟ ᱡᱟᱦᱟᱸ ᱜᱩᱸᱰᱟᱹ ᱞᱤᱧ ᱮᱢᱮᱜᱼᱟ, ᱚᱱᱟ ᱨᱮᱱᱟᱜ ᱯᱚᱨᱤᱵᱚᱨᱛᱮ ᱡᱩᱫᱤ ᱚᱱᱟ ᱞᱤᱧ ᱮᱢᱟ ᱟᱨ ᱧᱩᱭᱟᱞᱤᱧ ᱰᱮᱞᱤ 3 ᱢᱟᱥ ᱜᱟᱱ, ᱟᱹᱞᱤᱧᱟᱜ ᱦᱚᱲᱢᱚ ᱨᱮᱱᱟᱜ ᱡᱟᱦᱟᱸ ᱞᱟᱡ ᱥᱮᱬᱟᱜᱼᱟ, ᱚᱱᱟ ᱵᱟᱹᱭ ᱵᱟᱹᱭ ᱛᱮ ᱠᱚᱢᱚᱜᱼᱟ᱾ ᱱᱚᱣᱟ ᱫᱚ ᱯᱚᱨᱤᱠᱠᱷᱤᱛᱚ ᱠᱟᱱᱟ᱾ ᱟᱫᱚ ᱱᱚᱣᱟ ᱤᱫᱤ ᱠᱟᱛᱮ ᱟᱹᱞᱤᱧ ᱞᱤᱧ ᱢᱮᱱᱟ ᱡᱮ ᱱᱩᱱᱟᱹᱜ ᱢᱟᱨᱟᱝ ᱡᱤᱱᱤᱥ ᱤᱧ ᱦᱚᱸ ᱯᱟᱞᱮ ᱫᱚ ᱱᱚᱣᱟ ᱤᱫᱤ ᱠᱟᱛᱮ ᱫᱤᱥᱚᱢ ᱨᱮ ᱯᱟᱞᱮ ᱫᱚᱧ ᱪᱚᱨᱪᱟᱜᱼᱟ ᱟᱨ ᱱᱤᱦᱟᱹᱛᱤᱧ ᱠᱚᱨᱟᱣ ᱜᱮᱭᱟ᱾ ᱟᱨ ᱱᱚᱣᱟ ᱫᱚ ᱯᱩᱭᱞᱩ ᱠᱟᱛᱮ ᱟᱹᱞᱤᱧ ᱜᱮ ᱯᱟᱞᱮ ᱫᱚᱞᱤᱧ ᱢᱟᱱᱮ ᱯᱟᱥᱱᱟᱣᱮᱫ ᱜᱮᱭᱟ, ᱚᱱᱟ ᱢᱟ ᱟᱹᱞᱤᱧ ᱚᱠᱟ ᱠᱚᱨᱮ ᱦᱚᱸ ᱵᱟᱹᱞᱤᱧ ᱧᱟᱢ ᱟᱠᱟᱫ ᱠᱚᱜᱮᱭᱟ᱾ ᱟᱫᱚ ᱱᱚᱣᱟ ᱫᱚᱞᱤᱧ ᱪᱷᱩᱴᱟᱹᱣ ᱟᱠᱟᱱ ᱜᱮᱭᱟ᱾ ᱵᱟᱭ ᱟᱹᱠᱷᱨᱤᱧ ᱨᱮᱦᱚᱸ ᱞᱤᱧ ᱚᱱᱟ ᱠᱟᱹᱲᱤᱢᱩᱦᱞᱤ ᱦᱟᱴ ᱟᱨ ᱛᱤᱞᱠᱟᱹ ᱪᱷᱚᱠ ᱦᱟᱴ ᱟᱹᱞᱤᱧ ᱞᱤᱧ ᱪᱷᱩᱴᱟᱹᱣ ᱠᱚᱜ ᱜᱮᱭᱟ᱾ ᱟᱫᱚ ᱜᱚᱢᱠᱮ, ᱛᱮᱦᱮᱧ ᱱᱚᱣᱟ ᱪᱟᱦᱟ ᱨᱮᱱᱟᱜ ᱠᱚᱱᱥᱮᱯᱴ ᱵᱟᱝᱠᱷᱟᱱ ᱡᱟᱦᱟᱸ ᱵᱮᱯᱟᱨ ᱨᱮᱱᱟᱜ ᱛᱮᱦᱮᱧ ᱮᱛᱚᱦᱚᱵ ᱟᱨ ᱡᱟᱦᱟᱸ ᱞᱮᱠᱟ ᱛᱮᱦᱮᱧ ᱵᱤᱱ ᱪᱟᱹᱞᱩ ᱟᱠᱟᱫᱟ, ᱱᱚᱣᱟ ᱵᱮᱯᱟᱨ ᱵᱟᱹᱱᱤᱡᱽ ᱟᱨᱟᱢᱵᱚ ᱞᱟᱹᱜᱤᱫ ᱫᱚ ᱛᱤᱱᱟᱹᱜ ᱜᱟᱱ ᱠᱟᱹᱣᱰᱤ ᱠᱷᱚᱨᱪᱚᱜ? ᱡᱩᱫᱤ ᱢᱤᱫ ᱦᱚᱲ ᱵᱮᱯᱟᱨ ᱵᱟᱹᱱᱤᱡᱽ ᱟᱨᱟᱢᱵᱚ ᱥᱟᱱᱟᱭᱮᱭᱟ ᱮᱱᱠᱷᱟᱱ? ᱵᱟᱝ, ᱡᱟᱹᱥᱛᱤ ᱫᱚ ᱵᱟᱝ᱾ ᱟᱹᱞᱤᱧ ᱡᱩᱫᱤ 100 ᱴᱟᱠᱟ ᱞᱤᱧ ᱠᱷᱚᱨᱪᱟᱭᱟ, 100, ᱢᱮᱱᱫᱟᱞᱤᱧ ᱟᱹᱞᱤᱧ 1000 ᱴᱟᱠᱟ ᱞᱤᱧ ᱤᱱᱠᱟᱢᱟ᱾ ᱛᱟᱦᱚᱞᱮ ᱛᱮᱦᱮᱧ ᱵᱚᱱ ᱧᱮᱞᱟ ᱡᱮ ᱱᱚᱣᱟ ᱪᱟᱣᱞᱮ ᱪᱟ ᱨᱮᱱᱟᱜ ᱵᱮᱯᱟᱨ ᱫᱚ ᱡᱩᱫᱤ ᱛᱮᱦᱮᱧ 100 ᱴᱟᱠᱟ ᱡᱩᱫᱤ ᱢᱤᱫ ᱦᱚᱲᱟᱜ ᱵᱤᱡᱽᱱᱮᱥ ᱨᱮ ᱯᱩᱸᱡᱤ ᱞᱟᱜᱟᱣᱟᱭ, ᱮᱱᱠᱷᱟᱱ ᱛᱮᱦᱮᱧ 1000 ᱴᱟᱠᱟ ᱨᱮᱱᱟᱜ ᱵᱮᱱᱤᱯᱷᱤᱴ ᱮ ᱧᱟᱢ ᱫᱟᱲᱮᱭᱟᱜᱼᱟ᱾ ᱟᱜᱮ᱾ ᱢᱟᱱᱮ ᱵᱮᱱᱤᱯᱷᱤᱴᱮᱰ ᱪᱮᱛᱟᱱ ᱵᱮᱱᱤᱯᱷᱤᱴᱮᱰ ᱜᱮᱭᱟ ᱱᱚᱰᱮ᱾ ᱱᱚᱣᱟ ᱫᱚ ᱡᱤᱨᱳ ᱤᱱᱵᱷᱮᱥᱴ ᱠᱷᱚᱱ ᱦᱟᱭ ᱤᱱᱠᱟᱢ᱾ ᱜᱚᱢᱠᱮ, ᱛᱮᱦᱮᱧ ᱫᱚᱠᱟᱱ ᱢᱟ ᱟᱭᱢᱟ ᱞᱮ ᱧᱮᱞ ᱟᱠᱟᱫ, ᱟᱭᱢᱟ ᱡᱟᱭᱜᱟ ᱨᱮ ᱢᱮᱱᱟᱜᱼᱟ, ᱫᱚᱠᱟᱱᱮᱜᱼᱟ ᱠᱚ᱾ ᱛᱮᱦᱮᱧ ᱯᱳᱥᱴᱟᱨ ᱡᱟᱦᱟᱸ ᱵᱤᱱ ᱞᱟᱜᱟᱣ ᱟᱠᱟᱫᱼᱟ, ᱡᱟᱦᱟᱸ ᱯᱳᱥᱴᱟᱨ ᱫᱚ ᱟᱹᱵᱤᱱᱟᱜ ᱧᱮᱞᱚᱜᱚᱜ ᱠᱟᱱ ᱛᱟᱦᱮᱸᱫ ᱥᱤᱫᱷᱟᱹ ᱥᱚᱲᱚᱠ, ᱡᱟᱦᱟᱸ ᱞᱮᱠᱟ ᱛᱮᱦᱮᱧ ᱥᱯᱮᱥᱟᱞᱤᱴᱤ, ᱡᱟᱦᱟᱸ ᱞᱮᱠᱟ ᱪᱟᱣᱞᱮ ᱪᱟ, ᱟᱨ ᱡᱟᱦᱟᱸ ᱞᱮᱠᱟ ᱯᱮᱭᱟ ᱯᱩᱱᱭᱟᱹ ᱛᱮᱦᱮᱧ ᱯᱟᱹᱨᱥᱤ ᱛᱮ ᱪᱮ ᱯᱮᱭᱟ ᱪᱤᱠᱤ ᱛᱮ ᱛᱮᱦᱮᱧ ᱚᱞ ᱢᱮᱱᱟᱜ ᱟᱠᱟᱫᱟ, ᱱᱚᱣᱟ ᱪᱮᱫ ᱞᱮᱠᱟ ᱵᱤᱱ ᱩᱭᱦᱟᱹᱨ ᱠᱮᱫᱼᱟ? ᱱᱚᱣᱟ ᱫᱚ ᱟᱹᱞᱤᱧ ᱢᱤᱫᱴᱟᱝ ᱪᱤᱠᱤ ᱫᱚᱨᱚᱫᱤᱭᱟᱹ, ᱡᱟᱦᱟᱸ ᱯᱚᱨᱮ ᱟᱹᱞᱤᱧ ᱞᱤᱧ ᱧᱮᱞ ᱠᱮᱜᱼᱟ ᱡᱮ ᱟᱵᱚᱣᱟᱜ ᱠᱷᱮᱨᱣᱟᱲ ᱠᱚᱣᱟᱜ ᱢᱟᱱᱮ ᱥᱟᱯᱟᱵ ᱡᱤᱱᱤᱥ ᱪᱟ ᱟᱵᱚᱨᱮᱱ ᱦᱟᱯᱲᱟᱢ ᱠᱚᱠᱚ ᱧᱩᱭᱮᱫ ᱛᱟᱦᱮᱸᱫ᱾ ᱟᱫᱚ ᱱᱚᱣᱟ ᱩᱭᱦᱟᱹᱨ ᱛᱮ ᱟᱹᱞᱤᱧ ᱞᱤᱧ ᱧᱮᱞ ᱠᱮᱜᱼᱟ ᱡᱮ ᱟᱵᱚᱣᱟᱜ ᱪᱤᱠᱤ ᱛᱮ ᱯᱩᱭᱞᱩ ᱠᱟᱛᱮᱫ ᱞᱤᱧ ᱚᱞ ᱠᱮᱭᱟ ᱟᱵᱚᱣᱟᱜ ᱡᱤᱱᱤᱥ᱾ ᱚᱱᱟ ᱯᱚᱨᱮ ᱟᱨᱚ ᱮᱴᱟᱜ ᱪᱤᱠᱤ ᱞᱤᱧ ᱯᱷᱚᱞᱳ ᱟᱠᱟᱫ ᱠᱚᱣᱟ᱾ ᱯᱩᱭᱞᱩ ᱠᱟᱛᱮ ᱫᱚ ᱟᱵᱚᱣᱟᱜ, ᱡᱮᱦᱮᱛᱩ ᱟᱵᱚᱣᱟᱜ ᱡᱤᱱᱤᱥ ᱟᱵᱚᱣᱟᱜ ᱢᱟᱲᱟᱝ, ᱚᱱᱟ ᱤᱫᱤ ᱠᱟᱛᱮ ᱱᱚᱣᱟ ᱞᱤᱧ ᱚᱞ ᱟᱠᱟᱫ ᱠᱚᱣᱟ᱾ ᱛᱮᱦᱮᱧ ᱟᱹᱵᱤᱱᱟᱜ ᱠᱟᱛᱷᱟ, ᱱᱚᱣᱟ ᱥᱟᱱᱟᱢ ᱞᱮᱠᱟᱱᱟᱜ ᱠᱟᱛᱷᱟ ᱛᱮᱦᱮᱧ ᱟᱹᱵᱤᱱ ᱱᱚᱣᱟ ᱵᱟᱞᱮ ᱥᱟᱠᱟᱢ ᱱᱤᱡᱮ ᱥᱟᱱᱟᱢ ᱫᱤᱥᱚᱢ ᱦᱚᱲ ᱠᱚ ᱧᱮᱞᱮᱫ ᱛᱟᱦᱮᱸᱫ, ᱛᱮᱦᱮᱧ ᱫᱤᱥᱚᱢ ᱦᱚᱲ ᱠᱚ ᱵᱟᱠᱷᱨᱟ ᱚᱠᱟ ᱞᱮᱠᱟᱱ ᱵᱮᱣᱨᱟ ᱵᱤᱱ ᱞᱟᱹᱭ ᱥᱚᱫᱚᱨ? ᱥᱟᱱᱟᱢ ᱠᱚᱜᱮ ᱢᱟᱱᱮ ᱵᱟᱞᱮ ᱥᱟᱠᱟᱢ ᱱᱤᱭᱩᱡᱽ ᱯᱟᱥᱴᱟ ᱥᱮᱫ ᱠᱷᱚᱱ ᱤᱧ ᱯᱟᱥᱱᱟᱣ ᱥᱟᱱᱟᱧ ᱠᱟᱱᱟ᱾ ᱡᱟᱦᱳᱠ, ᱢᱟᱱᱮ ᱟᱹᱰᱤ ᱱᱟᱯᱟᱭ ᱦᱮᱡ ᱠᱟᱛᱮ ᱠᱚ ᱤᱱᱴᱟᱨᱵᱷᱤᱭᱩ ᱠᱚ ᱮᱢ ᱠᱟᱣᱫᱤᱧᱟ᱾ ᱟᱨ ᱱᱚᱣᱟ ᱫᱤᱥᱚᱢ ᱦᱚᱲ ᱴᱷᱮᱱ ᱤᱧ ᱵᱟᱲᱟᱭ ᱦᱚᱪᱚᱭᱮᱫ ᱯᱮᱭᱟᱹᱧ, ᱡᱮᱢᱚᱱ ᱱᱚᱣᱟ ᱪᱟᱣᱞᱮ ᱪᱟᱦᱟ ᱪᱮᱛᱟᱱ ᱨᱮ ᱡᱟᱦᱟᱸ ᱛᱤᱱᱟᱹᱜ ᱜᱮ ᱢᱟᱱᱮ ᱪᱟ ᱧᱩ ᱢᱮᱱᱟᱜ ᱯᱮᱭᱟ, ᱱᱚᱣᱟ ᱦᱮᱡ ᱠᱟᱛᱮ ᱧᱩ ᱵᱤᱰᱟᱹᱣ ᱯᱮ᱾ ᱟᱯᱮᱭᱟᱜ ᱢᱤᱫ ᱫᱤᱱ ᱦᱤᱞᱳᱜ ᱢᱟᱱᱮ ᱦᱚᱲᱢᱚ ᱨᱮ ᱯᱟᱪᱷᱮ ᱱᱚᱣᱟ ᱚᱲᱟᱜ ᱨᱮᱯᱮ ᱵᱮᱱᱟᱣ ᱠᱟᱛᱮ ᱯᱮ ᱧᱩᱭᱟ, ᱯᱮᱲᱟ ᱯᱨᱚᱵᱷᱩ ᱠᱚ ᱦᱤᱡᱩᱜᱼᱟ, ᱧᱩ ᱦᱚᱪᱚ ᱠᱚᱣᱟ ᱯᱮ, ᱫᱤᱥᱚᱢ ᱦᱚᱲ ᱠᱚ ᱵᱟᱲᱟᱭ ᱫᱟᱲᱮᱭᱟᱜ ᱢᱟ ᱡᱮ ᱟᱵᱚ ᱦᱟᱯᱲᱟᱢ ᱠᱚᱣᱟᱜ ᱱᱚᱣᱟ ᱢᱟᱨᱮ, ᱦᱟᱯᱲᱟᱢ ᱠᱚ ᱧᱩᱭᱮᱫ ᱛᱟᱦᱮᱱ ᱱᱚᱣᱟ ᱪᱟ᱾ ᱛᱮᱦᱮᱧ ᱢᱤᱫᱴᱟᱝ ᱱᱟᱣᱟ ᱪᱟ ᱵᱚᱱ ᱧᱮᱞᱮᱜᱼᱟ, ᱡᱟᱦᱟᱸ ᱠᱤ ᱥᱳᱥᱟᱞ ᱢᱤᱰᱤᱭᱟ ᱯᱞᱟᱴᱯᱷᱚᱨᱢ ᱨᱮ ᱛᱮᱦᱮᱧ ᱞᱤᱧ ᱫᱮᱠᱷᱟᱣᱮᱜᱼᱟ, ᱡᱟᱦᱟᱸ ᱵᱟᱞᱮ ᱥᱟᱠᱟᱢ ᱱᱤᱭᱩᱡᱽ ᱨᱮ ᱡᱟᱦᱟᱸᱭ ᱧᱮᱧᱮᱞᱤᱭᱟᱹ ᱯᱮ ᱧᱮᱞᱮᱜᱼᱟ, ᱛᱮᱦᱮᱧ ᱯᱩᱭᱞᱩ ᱱᱚᱝᱠᱟᱱᱟᱜ ᱯᱷᱤᱪᱟᱨ ᱥᱮ ᱛᱮᱦᱮᱧ ᱢᱤᱫᱴᱟᱝ ᱵᱟᱹᱱᱤᱡ ᱵᱮᱯᱟᱨ ᱵᱚᱱ ᱧᱮᱞᱮᱜᱼᱟ, ᱪᱟᱣᱞᱮ ᱨᱮᱱᱟᱝ ᱪᱟ᱾ ᱟᱫᱚ ᱱᱚᱣᱟ ᱪᱟᱣᱞᱮ ᱨᱮᱱᱟᱝ ᱪᱟ ᱢᱤᱫ ᱱᱚᱰᱮ ᱜᱚᱢᱠᱮ ᱢᱮᱱᱟᱜ ᱠᱤᱱᱟ, ᱱᱩᱠᱤᱱ ᱜᱚᱢᱠᱮ ᱥᱟᱞᱟᱜ ᱵᱚᱱ ᱨᱚᱯᱚᱲᱟ᱾ ᱜᱚᱢᱠᱮ, ᱟᱹᱵᱤᱱ ᱱᱚᱣᱟ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ ᱱᱟᱥᱮᱱᱟᱜ᱾ ᱟᱹᱞᱤᱧᱟᱜ ᱧᱩᱛᱩᱢ ᱫᱚ ᱟᱱᱛᱟ ᱟᱞᱳᱠ ᱵᱟᱥᱠᱮ᱾ ᱟᱹᱞᱤᱧ ᱫᱚ ᱟᱡᱥᱩ ᱯᱟᱨᱴᱤ ᱨᱮᱱ ᱥᱴᱮᱴ ᱯᱨᱮᱥᱤᱰᱮᱱᱴ ᱠᱟᱱᱟᱞᱤᱧ᱾ ᱟᱫᱚ ᱜᱚᱢᱠᱮ, ᱛᱮᱦᱮᱧ ᱱᱚᱣᱟ ᱪᱟ, ᱛᱮᱦᱮᱧ ᱪᱟᱣᱞᱮ ᱪᱟ ᱫᱚ ᱱᱟᱦᱟᱜ ᱱᱟᱣᱟ ᱠᱟᱛᱮ ᱞᱮ ᱟᱸᱡᱚᱢᱮᱜᱼᱟ ᱟᱨ ᱵᱟᱠᱷᱟᱱ ᱟᱭᱢᱟ ᱦᱚᱲ ᱱᱚᱣᱟ ᱠᱚ ᱧᱮᱞᱮᱜᱼᱟ᱾ ᱛᱮ ᱱᱚᱣᱟ ᱧᱩ ᱠᱟᱛᱮ ᱪᱮᱫ ᱞᱮᱠᱟ ᱴᱮᱥᱴ ᱵᱤᱱ ᱵᱩᱡᱷᱟᱹᱣᱮᱜᱼᱟ? ᱪᱮᱫ ᱞᱮᱠᱟᱱᱟᱜ ᱱᱚᱣᱟ? ᱵᱟᱝᱟ, ᱱᱚᱣᱟ ᱫᱚ ᱟᱹᱰᱤ ᱪᱮᱦᱨᱟ ᱵᱩᱡᱷᱟᱹᱜ ᱠᱟᱱᱟ᱾ ᱢᱟᱱᱮ ᱱᱤᱛᱚᱜ ᱢᱟ ᱫᱤᱥᱚᱢ ᱨᱮ ᱛᱟᱵᱚᱱ ᱱᱟᱱᱟ ᱨᱚᱠᱚᱢ ᱟᱡᱟᱨ ᱦᱤᱡᱩᱜ ᱠᱟᱱᱟ, ᱵᱷᱟᱭᱨᱟᱥ ᱦᱤᱡᱩᱜ ᱠᱟᱱᱟ, ᱠᱳᱨᱳᱱᱟ ᱦᱤᱡᱩᱜ ᱠᱟᱱᱟ᱾ ᱛᱚ ᱚᱱᱟ ᱠᱚᱱᱥᱮᱯᱴ ᱛᱮ ᱚᱱᱟ ᱵᱮᱲᱟ ᱨᱮᱢᱟ ᱦᱟᱱᱮ ᱠᱟᱲᱦᱟ ᱠᱚᱵᱚᱱ ᱧᱩ ᱠᱮᱜᱼᱟ, ᱠᱚ ᱞᱟᱹᱭ ᱠᱮᱜᱼᱟ ᱠᱚ ᱠᱟᱲᱦᱟ ᱠᱚ ᱧᱩ ᱞᱮᱠᱷᱟᱱ ᱨᱮᱭᱟᱲ ᱫᱤᱱ ᱱᱚᱣᱟ ᱠᱚᱨᱮᱱᱟᱜ ᱤᱱᱯᱷᱮᱠᱥᱚᱱ ᱡᱟᱹᱥᱛᱤ ᱦᱩᱭᱩᱜᱼᱟ᱾ ᱛᱚ ᱟᱹᱞᱤᱧ ᱦᱚᱸ ᱠᱷᱩᱜ ᱢᱟᱫᱟᱜ ᱠᱟᱱ ᱛᱟᱦᱮᱸᱫ ᱞᱤᱧ, ᱟᱫᱚ ᱚᱱᱟᱛᱮ ᱞᱤᱧ ᱧᱩ ᱧᱚᱜ ᱠᱮᱜᱼᱟ, ᱟᱹᱰᱤ ᱱᱟᱯᱟᱭ ᱜᱮ ᱵᱩᱡᱷᱟᱹᱜ ᱠᱟᱱ ᱛᱟᱹᱠᱤᱱᱟ᱾ ᱢᱟᱱᱮ ᱱᱚᱣᱟ ᱫᱚ ᱛᱟᱵᱚᱱ ᱤᱱᱰᱤᱡᱤᱱᱤᱭᱟᱥ ᱪᱟ ᱠᱟᱱᱟ, ᱡᱟᱦᱟᱸ ᱢᱟᱱᱮ ᱱᱟᱦᱟᱜ ᱥᱮᱫᱟᱭᱟᱜ ᱜᱮ, ᱥᱮᱫᱟᱭᱟᱜ ᱪᱟ ᱜᱮ ᱟᱹᱰᱤ ᱫᱤᱱ ᱚᱱᱟ ᱫᱚ ᱢᱟᱱᱮ ᱟᱫᱚᱜ ᱠᱟᱱ ᱛᱟᱦᱮᱸᱫ᱾ ᱛᱚ ᱚᱱᱠᱟᱱ ᱡᱤᱱᱤᱥ ᱱᱩᱠᱤᱱ ᱜᱚᱢᱠᱮ ᱛᱟᱹᱠᱤᱱ ᱡᱟᱦᱟᱸ ᱱᱚᱰᱮ ᱠᱤᱱ ᱫᱚᱠᱟᱱ ᱟᱠᱟᱫᱼᱟ ᱱᱚᱣᱟ ᱵᱟᱨᱱᱤ ᱜᱷᱟᱴ ᱨᱮ, ᱟᱹᱰᱤ ᱱᱟᱯᱟᱭ ᱠᱤᱱ ᱦᱟᱴ ᱟᱠᱟᱫᱼᱟ, ᱟᱹᱰᱤ ᱪᱮᱦᱨᱟ ᱠᱤᱱ ᱠᱟᱹᱢᱤ ᱟᱠᱟᱫᱼᱟ ᱢᱮᱱᱛᱮ ᱞᱤᱧ ᱵᱷᱟᱹᱵᱤᱭᱮᱫᱼᱟ᱾ ᱱᱚᱝᱠᱟᱱᱟᱜ ᱪᱟ ᱢᱟᱲᱟᱝ ᱛᱮ ᱛᱤᱥ ᱵᱤᱱ ᱧᱩ ᱟᱠᱟᱫ ᱛᱟᱦᱮᱸᱫ? ᱱᱚᱣᱟ ᱫᱚ ᱯᱷᱟᱥᱴ ᱴᱟᱭᱤᱢ ᱞᱤᱧ ᱧᱩ ᱠᱮᱜᱼᱟ᱾ ᱯᱷᱟᱥᱴ ᱴᱟᱭᱤᱢ ᱵᱤᱱ ᱧᱩ ᱠᱮᱜᱼᱟ᱾ ᱯᱷᱟᱥᱴ ᱴᱟᱭᱤᱢ ᱞᱤᱧ ᱧᱩ ᱠᱮᱜᱼᱟ᱾ ᱧᱩ ᱨᱮᱱᱟᱜ ᱴᱮᱥᱴ ᱟᱨ ᱡᱟᱦᱟᱸ ᱱᱚᱣᱟ ᱨᱮᱱᱟᱜ ᱜᱩᱱ, ᱢᱟᱱᱮ ᱱᱟᱯᱟᱭ ᱟᱹᱵᱤᱱᱟᱜ ᱴᱮᱥᱴ ᱪᱮᱫ ᱞᱮᱠᱟ ᱵᱤᱱ ᱵᱩᱡᱷᱟᱹᱣᱟ ᱛᱮᱦᱮᱧ? ᱫᱚ ᱱᱚᱣᱟ ᱨᱮᱢᱟ ᱟᱹᱞᱤᱧ ᱢᱟᱱᱮ ᱡᱟᱦᱟᱸ ᱞᱮᱠᱟ ᱠᱤᱱ ᱞᱟᱹᱭᱮᱜᱼᱟ ᱡᱮ ᱢᱮᱰᱤᱠᱮᱴᱮᱰ ᱡᱤᱱᱤᱥ ᱠᱟᱱᱟ, ᱡᱟᱦᱟᱸᱭ ᱠᱚ ᱰᱟᱭᱟᱵᱮᱴᱤᱥ ᱠᱚᱛᱮ ᱠᱚ ᱮᱯᱷᱮᱠᱴᱮᱰ ᱜᱮᱭᱟ, ᱛᱚ ᱜᱩᱲ ᱢᱤᱫᱴᱤᱡ ᱱᱚᱝᱠᱟᱱ ᱡᱤᱱᱤᱥ ᱠᱟᱱᱟ, ᱜᱩᱲ ᱫᱚ ᱚᱱᱟᱭ ᱜᱚᱞᱟᱣᱟ, ᱰᱟᱭᱟᱵᱮᱴᱤᱥ ᱨᱮᱱᱟᱜ ᱚᱝᱥᱚ ᱩᱱᱟᱹᱜ ᱵᱟᱭ ᱟᱹᱜᱩᱭᱟ᱾ ᱛᱚ ᱱᱚᱣᱟ ᱨᱮ ᱠᱟᱹᱴᱤᱡ ᱜᱩᱲ ᱨᱮᱱᱟᱜ ᱠᱤᱱ ᱢᱮᱥᱟ ᱧᱚᱜ ᱟᱠᱟᱜᱼᱟ᱾ ᱟᱨ ᱥᱮᱫᱟᱭ ᱦᱟᱯᱲᱟᱢ ᱠᱚᱦᱚᱸ, ᱟᱵᱚᱨᱮᱱ ᱦᱚᱲ ᱠᱚ ᱥᱮᱫᱟᱭ ᱢᱟ ᱜᱩᱲ ᱪᱟ ᱜᱮᱠᱚ ᱧᱩᱭ ᱛᱟᱦᱮᱸᱫ, ᱵᱟᱹᱴᱤ ᱵᱟᱹᱴᱤ ᱠᱚ ᱧᱩᱭ ᱛᱟᱦᱮᱸᱫ, ᱜᱤᱞᱟᱹᱥ ᱯᱮᱨᱮᱡ ᱠᱚ ᱧᱩᱭ ᱛᱟᱦᱮᱸᱫ᱾ ᱛᱚ ᱚᱱᱟ ᱞᱮᱠᱟᱛᱮ ᱱᱚᱣᱟ ᱢᱤᱫᱴᱤᱡ ᱡᱟᱦᱟᱸ ᱱᱟᱱᱟ ᱨᱚᱠᱚᱢ ᱫᱷᱚᱱᱚᱱᱛᱨᱤ ᱠᱚ ᱟᱨ ᱪᱮᱫ ᱠᱚ ᱟᱹᱰᱤᱜᱟᱱ ᱚᱱᱟ ᱡᱤᱱᱤᱥ ᱢᱮᱥᱟ ᱠᱟᱛᱮ ᱱᱚᱣᱟ ᱠᱚᱢᱯᱳᱡᱤᱥᱚᱱ ᱠᱤᱱ ᱛᱮᱭᱟᱨ ᱟᱠᱟᱜᱼᱟ᱾ ᱱᱚᱣᱟ ᱧᱩ ᱛᱮᱫᱚ ᱟᱹᱰᱤ ᱵᱮᱥ ᱵᱩᱡᱷᱟᱹᱜ ᱠᱟᱱᱟ, ᱟᱞᱟᱝ ᱠᱚ ᱢᱟᱱᱮ ᱮᱠᱫᱚᱢ ᱱᱟᱹᱲᱤ ᱠᱚ ᱮᱠᱫᱚᱢ ᱤᱭᱟᱹ ᱜᱚᱫᱚᱜ ᱠᱟᱱᱟ, ᱢᱟᱱᱮ ᱵᱮᱥ ᱵᱩᱡᱷᱟᱹᱜ ᱠᱟᱱᱟ᱾ ᱛᱮᱦᱮᱧ ᱫᱤᱥᱚᱢ ᱦᱚᱲ ᱱᱚᱣᱟ ᱵᱟᱞᱮ ᱥᱟᱠᱟᱢ ᱱᱤᱭᱩᱡᱽ ᱥᱟᱱᱟᱢ ᱫᱤᱥᱚᱢ ᱦᱚᱲ ᱟᱹᱵᱤᱱᱟᱜ ᱠᱟᱛᱷᱟ ᱠᱚ ᱟᱸᱡᱚᱢᱮᱜᱼᱟ᱾ ᱦᱳᱭ᱾ ᱛᱮᱦᱮᱧ ᱟᱹᱵᱤᱱ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱱᱚᱣᱟ ᱫᱚ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱠᱟᱹᱢᱤ ᱠᱤᱱ ᱱᱩᱠᱤᱱ ᱜᱚᱢᱠᱮ ᱨᱟᱢᱪᱚᱸᱫᱽᱨᱚ ᱵᱟᱹᱵᱩ ᱛᱟᱹᱠᱤᱱ ᱠᱤᱱ ᱠᱚᱨᱟᱣ ᱠᱮᱜᱼᱟ᱾ ᱠᱟᱛᱷᱟ ᱦᱩᱭᱩᱜ ᱠᱟᱱᱟ, ᱟᱵᱚᱣᱟᱜ ᱵᱤᱡᱽᱱᱮᱥ ᱫᱚ ᱦᱚᱲ ᱫᱟᱹᱛᱟᱹᱱᱤ ᱟᱹᱠᱷᱨᱤᱧ ᱟᱨ ᱦᱟᱱᱮ ᱦᱟᱺᱰᱤ ᱵᱷᱟᱹᱴᱤ ᱫᱷᱟᱹᱨᱤᱡ ᱜᱮ ᱟᱵᱚ ᱥᱤᱢᱤᱛ ᱵᱚᱱ ᱛᱟᱦᱮᱸ ᱠᱟᱱᱟ᱾ ᱛᱚ ᱱᱚᱝᱠᱟᱱ ᱴᱨᱮᱰ ᱮᱱᱰ ᱵᱤᱡᱽᱱᱮᱥ ᱠᱚᱱᱥᱮᱯᱴ ᱤᱫᱤ ᱠᱟᱛᱮ ᱱᱩᱠᱤᱱ ᱡᱟᱦᱟᱸ ᱱᱚᱣᱟ ᱨᱤᱥᱟᱨᱪ ᱠᱟᱛᱮ ᱱᱚᱣᱟ ᱤᱭᱟᱹ ᱠᱟᱛᱮ ᱢᱟᱨᱮ ᱡᱤᱱᱤᱥ, ᱢᱟᱱᱮ ᱟᱫᱚᱜ ᱠᱟᱱ ᱡᱤᱱᱤᱥ ᱫᱩᱥᱨᱟᱹ ᱛᱮᱠᱤᱱ ᱟᱹᱜᱩ ᱟᱠᱟᱜᱼᱟ ᱟᱵᱚ ᱥᱚᱢᱟᱡᱽ ᱛᱟᱞᱟᱛᱮ, ᱟᱨ ᱱᱚᱣᱟ ᱥᱚᱢᱟᱡᱽ ᱨᱮᱱᱟᱜ ᱱᱚᱣᱟ ᱛᱮᱫᱚ ᱵᱟᱹᱲᱤᱡ ᱫᱚ ᱵᱟᱝ ᱦᱩᱭᱩᱜᱼᱟ, ᱵᱷᱟᱹᱞᱟᱹᱭ ᱜᱮ ᱦᱩᱭᱩᱜᱼᱟ᱾ ᱪᱮᱫᱟᱜ ᱱᱚᱣᱟᱛᱮ ᱢᱟᱱᱮ ᱦᱚᱲᱟᱜ ᱢᱚᱥᱛᱤᱥ ᱤᱭᱟᱹᱜᱼᱟ, ᱵᱩᱞ ᱵᱟᱠᱚ ᱵᱩᱞᱩᱜᱼᱟ, ᱪᱮᱸᱜᱷᱟ ᱠᱚ ᱛᱟᱦᱮᱱᱟ᱾ ᱡᱟᱦᱟᱸ ᱞᱮᱠᱟ ᱪᱟ ᱠᱚᱨᱮᱱᱟᱜ ᱮᱰᱵᱷᱟᱨᱴᱤᱡᱽᱢᱮᱱᱴ ᱵᱚᱱ ᱧᱮᱞᱮᱜᱼᱟ, ᱚᱱᱟᱨᱮ ᱣᱟᱦ ᱪᱟ ᱠᱚ ᱢᱮᱱᱟ, ᱞᱟᱡᱚᱵᱟᱵ ᱪᱟ ᱠᱚ ᱢᱮᱱᱟ᱾ ᱛᱚ ᱚᱱᱠᱟᱜᱮ ᱱᱚᱣᱟ ᱦᱚᱸ ᱟᱹᱞᱤᱧ ᱞᱤᱧ ᱢᱮᱱᱟ ᱡᱮ ᱨᱟᱢᱪᱚᱸᱫᱽᱨᱚ ᱵᱟᱹᱵᱩ ᱛᱤᱠᱤᱱᱟᱜ ᱱᱚᱣᱟ ᱪᱟᱣᱞᱮ ᱪᱟ, ᱨᱟᱭᱤᱥ ᱴᱤ, ᱟᱹᱰᱤ ᱞᱟᱡᱚᱵᱟᱵ ᱜᱮᱭᱟ᱾ ᱟᱨ ᱱᱚᱣᱟ ᱧᱩ ᱠᱟᱛᱮ ᱫᱚ ᱥᱟᱱᱟᱢ ᱦᱚᱲᱜᱮ ᱵᱮᱥ ᱠᱚ ᱵᱩᱡᱷᱟᱹᱣᱟ ᱢᱮᱱᱛᱮ ᱟᱹᱞᱤᱧ ᱞᱤᱧ ᱵᱷᱟᱹᱵᱤᱭᱮᱜᱼᱟ᱾ ᱥᱟᱶᱛᱮ ᱱᱚᱣᱟ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱡᱮ ᱵᱤᱡᱽᱱᱮᱥ ᱠᱚᱱᱥᱮᱯᱴ, ᱱᱚᱣᱟᱛᱮ ᱟᱵᱚᱨᱮᱱ ᱦᱚᱲ ᱱᱚᱣᱟ ᱤᱱᱰᱤᱡᱤᱱᱤᱭᱟᱥ ᱡᱟᱦᱟᱸ ᱱᱟᱦᱟᱜ ᱟᱵᱚ ᱱᱚᱣᱟ ᱢᱟᱨᱮ ᱡᱤᱱᱤᱥ ᱠᱟᱱᱟ, ᱢᱟᱨᱮ ᱦᱟᱯᱲᱟᱢ ᱠᱷᱚᱱᱟᱜ ᱱᱚᱣᱟ ᱦᱮᱡ ᱥᱮᱴᱮᱨ ᱟᱠᱟᱱᱟ, ᱱᱚᱣᱟ ᱱᱩᱠᱤᱱ ᱠᱤᱱ ᱠᱚᱨᱟᱣ ᱟᱠᱟᱫ, ᱱᱩᱠᱤᱱ ᱱᱚᱝᱠᱟ ᱜᱮ ᱟᱹᱰᱤ ᱱᱚᱣᱟ ᱵᱤᱡᱽᱱᱮᱥ ᱠᱤᱱ ᱨᱟᱠᱟᱵ ᱢᱟ, ᱡᱮᱢᱚᱱ 5 ᱥᱴᱟᱨ ᱫᱷᱟᱹᱨᱤᱡ ᱱᱚᱣᱟ ᱠᱚᱱᱥᱮᱯᱴ ᱥᱮᱴᱮᱨᱚᱜ ᱢᱟ, ᱱᱚᱣᱟ ᱟᱥᱟ ᱞᱤᱧ ᱫᱚᱦᱚᱭᱟ᱾ ᱟᱨ ᱱᱚᱣᱟᱛᱮ ᱟᱵᱚ ᱡᱟᱹᱛᱤ ᱨᱮᱱᱟᱜ, ᱥᱟᱶᱛᱟ ᱨᱮᱱᱟᱜ ᱦᱚᱸ, ᱡᱮᱦᱮᱛᱩ ᱠᱤ ᱟᱵᱚᱭᱤᱡ ᱦᱚᱲ ᱠᱟᱱᱟᱭ, ᱚᱱᱟ ᱞᱮᱠᱟᱛᱮ ᱟᱹᱞᱤᱧ ᱦᱚᱸᱞᱤᱧ ᱟᱥᱟᱭᱟ ᱡᱮ ᱩᱱᱠᱤᱱ ᱱᱚᱣᱟ ᱠᱚᱱᱥᱮᱯᱴ ᱟᱵᱚᱨᱮᱱ ᱡᱮᱱᱟᱨᱮᱥᱚᱱ ᱞᱟᱹᱜᱤᱫ ᱠᱤᱱ ᱵᱮᱱ ᱮᱢ ᱦᱚᱴᱚ ᱠᱟᱜ ᱢᱟ᱾